ᱥᱟᱱᱟᱢ ᱠᱚ ᱡᱚᱦᱟᱨ ᱟᱨ ᱢᱤᱫᱴᱟᱝ ᱱᱟᱣᱟ ᱵᱷᱤᱰᱤᱭᱳ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱯᱮᱭᱟ᱾ ᱛᱚᱵᱮ ᱜᱟᱛᱮ ᱠᱚ, ᱱᱚᱣᱟ 2025 ᱨᱮᱭᱟᱜ ᱛᱤᱱᱟᱹᱜ ᱜᱟᱱ ᱡᱟᱭᱜᱟ ᱨᱮ ᱥᱯᱳᱨᱴ ᱯᱨᱳᱜᱨᱟᱢ ᱟᱨ ᱵᱟᱝ ᱯᱷᱩᱴᱵᱚᱞ ᱮᱱᱮᱡ ᱟᱨ ᱵᱟᱝ ᱯᱟᱛᱟ ᱠᱚ ᱦᱩᱭᱩᱜ ᱠᱟᱱ, ᱚᱱᱟ ᱨᱮ ᱱᱮᱣᱛᱟ ᱜᱮ ᱦᱟᱸᱜ ᱟᱯᱮ ᱠᱚ ᱥᱟᱢᱟᱝ ᱨᱤᱧ ᱩᱪᱷᱟᱹᱱ ᱥᱚᱫᱚᱨ ᱞᱟᱹᱜᱤᱫ᱾ ᱱᱮᱦᱚᱨ ᱛᱟᱦᱮᱱ ᱠᱷᱟᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱧᱮᱞ ᱢᱟ᱾ ᱟᱨ ᱡᱩᱫᱤ ᱱᱚᱣᱟ ᱪᱮᱱᱮᱞ ᱱᱟᱣᱟ ᱜᱮᱭᱟ ᱯᱮ ᱮᱱᱠᱷᱟᱱ ᱱᱚᱣᱟ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨᱦᱚᱸ ᱢᱟᱲᱟᱝ ᱥᱮᱫ ᱦᱟᱸᱜ ᱱᱟᱯᱟᱭ ᱱᱟᱯᱟᱭ ᱵᱷᱤᱰᱤᱭᱳ ᱟᱹᱜᱩ ᱞᱟᱹᱜᱤᱫ ᱦᱟᱸᱜ ᱤᱧ ᱠᱩᱨᱩᱢᱩᱴᱩᱭᱟ᱾ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜᱼᱟ᱾ ᱯᱩᱭᱞᱩ ᱨᱮᱫᱚ ᱟᱵᱚ ᱴᱷᱮᱱ ᱦᱮᱡ ᱥᱮᱴᱮᱨ ᱟᱠᱟᱱᱟ 5 ᱥᱮᱨᱢᱟ ᱯᱩᱨᱟᱹᱣ ᱵᱟᱨᱥᱤᱧ ᱮᱱᱮᱡ ᱦᱮᱯᱨᱟᱣ 2025, ᱚᱨᱜᱟᱱᱟᱭᱤᱡᱽ ᱵᱟᱭ ᱨᱩᱥᱤᱠᱟ ᱜᱟᱶᱛᱟ ᱠᱞᱚᱵᱽ ᱦᱟᱸᱜ᱾ ᱟᱹᱛᱩ ᱫᱚ ᱦᱟᱸᱜ ᱯᱟᱲᱟᱜ ᱠᱟᱱᱟ ᱛᱟᱞᱮᱜᱷᱩᱴᱩ, ᱱᱮᱱᱫᱷᱟ ᱨᱮᱲᱦᱟᱥᱟᱭ, ᱯᱳᱥᱴ ᱵᱚᱲᱱᱟᱲᱚ, ᱛᱷᱟᱱᱟ ᱵᱤᱥᱳᱭ, ᱡᱤᱞᱟ ᱫᱚ ᱢᱚᱭᱩᱨᱵᱷᱚᱸᱡᱽ᱾ ᱛᱚ ᱰᱮᱴ ᱫᱚ ᱦᱟᱸᱜ ᱯᱟᱲᱟᱜ ᱠᱟᱱᱟ 23/2/2025, ᱤᱱᱟᱹ ᱦᱤᱞᱳᱜ ᱫᱚ ᱦᱟᱸᱜ ᱥᱯᱳᱨᱴ ᱯᱨᱳᱜᱨᱟᱢ ᱢᱮᱱᱟᱜᱼᱟ᱾ ᱟᱨ ᱫᱚᱥᱟᱨ ᱦᱤᱞᱳᱜ ᱢᱮᱱᱫᱚ 24/2/2025 ᱫᱚ ᱦᱟᱸᱜ ᱰᱷᱟᱹᱵᱩᱞ ᱮᱱᱮᱡ ᱢᱮᱱᱟᱜᱼᱟ᱾ ᱛᱚ ᱰᱷᱟᱹᱵᱩᱞ ᱮᱱᱮᱡ ᱫᱚ ᱦᱟᱸᱜ ᱠᱩᱲᱤ ᱯᱟᱥᱴᱟ ᱦᱟᱸᱜ ᱥᱤᱨᱯᱟᱹ ᱫᱚᱦᱚ ᱠᱟᱱᱟ, ᱡᱟᱦᱟᱸ ᱦᱟᱸᱜ ᱮᱱᱮᱡ ᱞᱟᱹᱜᱤᱫ ᱛᱮ᱾ ᱯᱩᱭᱞᱩ ᱨᱮ ᱦᱟᱸᱜ ᱛᱟᱦᱮᱱ ᱠᱟᱱᱟ ᱨᱟᱛᱟ ᱠᱩᱲᱤ ᱯᱟᱥᱴᱟ ᱦᱟᱸᱜ ᱥᱳᱱᱟᱯᱷᱩᱞᱤ ᱟᱨ ᱫᱚᱥᱟᱨ ᱦᱟᱸᱜ ᱛᱟᱦᱮᱱ ᱠᱟᱱᱟ ᱥᱳᱱᱟᱯᱷᱩᱞᱤ᱾ ᱵᱟᱹᱦᱩ ᱠᱩᱲᱤ ᱯᱟᱦᱴᱟ ᱦᱚᱸ ᱚᱱᱠᱟ ᱜᱮ ᱦᱟᱸᱜ ᱠᱚ ᱫᱚᱦᱚ ᱟᱠᱟᱫᱼᱟ, ᱯᱩᱭᱞᱩ ᱫᱚ ᱥᱳᱱᱟᱯᱷᱩᱞᱤ ᱟᱨ ᱥᱮᱠᱮᱱᱰ ᱫᱚ ᱦᱟᱸᱜ ᱥᱳᱱᱟᱯᱷᱩᱞᱤ᱾ ᱟᱨ ᱵᱩᱰᱷᱤ ᱮᱨᱟ ᱯᱟᱦᱴᱟ ᱦᱚᱸᱠᱚ ᱫᱚᱦᱚ ᱟᱠᱟᱫᱼᱟ, ᱯᱩᱭᱞᱩ ᱫᱚ ᱦᱟᱸᱜ ᱡᱷᱟᱹᱞᱟᱜ ᱟᱨ ᱥᱮᱠᱮᱱᱰ ᱫᱚ ᱦᱟᱸᱜ ᱡᱷᱟᱹᱞᱟᱜ᱾ ᱛᱚ ᱡᱟᱦᱟᱸ ᱛᱤᱱᱟᱹᱜ ᱛᱟᱵᱚ ᱰᱷᱟᱹᱵᱩᱞ ᱮᱱᱮᱡ ᱨᱩᱥᱤᱠᱟ ᱟᱨ ᱵᱟᱝ ᱥᱯᱳᱨᱴ ᱧᱮᱧᱮᱞ ᱯᱮᱲᱟ ᱦᱚᱲ ᱠᱚ ᱦᱟᱸᱜ ᱱᱮᱦᱚᱨ ᱛᱟᱦᱮᱱ ᱠᱟᱱᱟ, ᱛᱚ ᱴᱷᱟᱹᱣᱠᱟᱹ ᱟᱠᱟᱱ ᱫᱤᱱ ᱨᱮ ᱦᱟᱸᱜ ᱛᱟᱞᱮᱜᱷᱩᱴᱩ ᱢᱮᱱᱫᱚ ᱨᱮᱲᱦᱟᱥᱟᱭ ᱥᱯᱳᱨᱴ ᱴᱟᱺᱰᱤ ᱛᱮ ᱥᱮᱴᱮᱨᱚᱜ ᱢᱟ᱾ ᱟᱨ ᱥᱯᱳᱨᱴ ᱨᱮᱦᱚᱸ ᱵᱮᱥ ᱵᱮᱥ ᱯᱨᱟᱭᱤᱡᱽ ᱜᱮ ᱫᱚᱦᱚ ᱟᱠᱟᱱᱟ, ᱛᱚ ᱚᱱᱟ ᱦᱚᱸ ᱛᱟᱵᱚ ᱚᱱᱟ ᱥᱯᱳᱨᱴ ᱦᱚᱸ ᱯᱟᱨᱴᱤᱥᱤᱯᱮᱴ ᱠᱟᱛᱮ ᱚᱱᱟ ᱵᱮᱥ ᱵᱮᱥ ᱯᱨᱟᱭᱤᱡᱽ ᱵᱚᱱ ᱦᱟᱢᱮᱴᱟ᱾ ᱵᱟᱹᱦᱩ ᱠᱩᱲᱤ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ, ᱯᱩᱭᱞᱩ ᱥᱤᱨᱯᱟᱹ ᱫᱚᱦᱚ ᱟᱠᱟᱱᱟ ᱠᱟᱸᱥᱟ ᱞᱚᱴᱟ ᱟᱨ ᱫᱚᱥᱟᱨ ᱦᱟᱸᱜ ᱠᱟᱸᱥᱟ ᱞᱚᱴᱟ᱾ ᱚᱱᱠᱟᱜᱮ ᱟᱨᱦᱚᱸ ᱵᱮᱥ ᱵᱮᱥ ᱯᱨᱟᱭᱤᱡᱽ ᱢᱮᱱᱟᱜᱼᱟ᱾ ᱵᱚᱭᱚᱥᱠᱚ ᱢᱟᱱᱚᱝᱠᱚᱨᱚ 1600 ᱢᱤᱴᱟᱨ ᱫᱟᱹᱣᱲᱟᱹ, ᱚᱱᱟ ᱨᱮᱱᱟᱜ ᱯᱨᱚᱛᱷᱚᱢ ᱯᱨᱟᱭᱤᱡᱽ ᱫᱚᱦᱚ ᱟᱠᱟᱱᱟ ᱥᱴᱟᱱᱰ ᱯᱷᱮᱱ ᱟᱨ ᱥᱮᱠᱮᱱᱰ ᱦᱚᱸ ᱥᱴᱟᱱᱰ ᱯᱷᱮᱱ ᱜᱮ᱾ 8 ᱥᱤᱨᱤᱭᱟᱞ ᱦᱟᱸᱜ ᱛᱟᱵᱚ ᱯᱟᱲᱟᱜ ᱠᱟᱱᱟ ᱥᱤᱥᱩ ᱵᱟᱲᱚᱠ ᱠᱚ ᱵᱟᱲᱤᱠᱟ ᱢᱟᱱᱚᱝᱠᱚᱨᱚ ᱨᱮᱠᱚᱨᱰ ᱰᱮᱱᱥ, ᱚᱱᱟ ᱫᱚ ᱯᱨᱚᱛᱷᱚᱢ ᱯᱨᱟᱭᱤᱡᱽ ᱦᱟᱸᱜ ᱦᱮᱱᱰ ᱵᱮᱜᱽ ᱟᱨ ᱥᱮᱠᱮᱱᱰ ᱦᱚᱸ ᱦᱮᱱᱰ ᱵᱮᱜᱽ ᱜᱮ ᱫᱚᱦᱚ ᱟᱠᱟᱱᱟ᱾ 9 ᱥᱤᱨᱤᱭᱟᱞ ᱨᱮ ᱯᱟᱲᱟᱜ ᱠᱟᱱᱟ ᱚᱞ ᱪᱤᱠᱤ ᱚᱞ ᱦᱮᱯᱨᱟᱣ, ᱚᱱᱟ ᱫᱚ ᱦᱟᱸᱜ ᱯᱷᱟᱥᱴ ᱯᱨᱟᱭᱤᱡᱽ ᱫᱚᱦᱚ ᱟᱠᱟᱱᱟ ᱠᱟᱪᱟ ᱟᱨ ᱥᱮᱠᱮᱱᱰ ᱨᱮ ᱫᱚ ᱦᱟᱸᱜ ᱡᱷᱟᱹᱞᱟᱜ᱾ 10 ᱥᱤᱨᱤᱭᱟᱞ ᱦᱟᱸᱜ ᱠᱚ ᱫᱚᱦᱚ ᱟᱠᱟᱫᱼᱟ ᱦᱟᱸᱜ ᱠᱩᱲᱤ ᱠᱚᱣᱟᱜ ᱡᱚᱱᱚᱜ ᱜᱟᱞᱟᱝ ᱦᱮᱯᱨᱟᱣ, ᱱᱚᱣᱟ ᱦᱟᱸᱜ ᱯᱨᱚᱛᱷᱚᱢ ᱯᱨᱟᱭᱤᱡᱽ ᱦᱟᱸᱜ ᱫᱚᱦᱚ ᱟᱠᱟᱱᱟ ᱠᱟᱸᱥᱟ ᱞᱚᱴᱟ ᱟᱨ ᱥᱮᱠᱮᱱᱰ ᱦᱟᱸᱜ ᱠᱟᱸᱥᱟ ᱞᱚᱴᱟ ᱜᱮ᱾ 11 ᱥᱤᱨᱤᱭᱟᱞ ᱦᱟᱸᱜ ᱠᱩᱲᱤ ᱠᱚᱣᱟᱜ ᱯᱷᱩᱲᱩᱜ ᱯᱟᱛᱲᱟ ᱯᱟᱹᱴᱤ ᱦᱮᱯᱨᱟᱣ, ᱚᱱᱟ ᱨᱮᱦᱚᱸ ᱯᱩᱭᱞᱩ ᱥᱤᱨᱯᱟᱹ ᱫᱚᱦᱚ ᱟᱠᱟᱱᱟ ᱠᱟᱸᱥᱟ ᱛᱷᱟᱹᱨᱤ ᱟᱨ ᱫᱚᱥᱟᱨᱟᱜ ᱫᱚᱦᱚ ᱟᱠᱟᱱᱟ ᱠᱟᱸᱥᱟ ᱛᱷᱟᱹᱨᱤ ᱜᱮ᱾ 12 ᱥᱤᱨᱟᱹ ᱨᱮ ᱦᱟᱸᱜ ᱰᱟᱺᱜᱩᱣᱟᱹ ᱠᱩᱲᱤ ᱠᱚᱣᱟᱜ ᱯᱮᱲᱟ ᱡᱚᱦᱟᱨ, ᱱᱚᱣᱟ ᱦᱟᱸᱜ ᱯᱩᱭᱞᱩ ᱥᱤᱨᱯᱟᱹ ᱫᱚᱦᱚ ᱟᱠᱟᱱᱟ ᱠᱟᱸᱥᱟ ᱞᱚᱴᱟ ᱟᱨ ᱫᱚᱥᱟᱨ ᱦᱟᱸᱜ ᱠᱟᱸᱥᱟ ᱞᱚᱴᱟ ᱜᱮ᱾ 13 ᱥᱤᱨᱟᱹ ᱨᱮ ᱦᱟᱸᱜ ᱛᱟᱵᱚ ᱦᱟᱨᱟ ᱨᱟᱛᱟ ᱠᱩᱲᱤ ᱠᱚᱣᱟᱜ ᱢᱟᱹᱢᱟᱹ ᱦᱮᱯᱨᱟᱣ, ᱱᱚᱣᱟ ᱦᱟᱸᱜ ᱯᱩᱭᱞᱩ ᱥᱤᱨᱯᱟᱹ ᱫᱚᱦᱚ ᱟᱠᱟᱱᱟ ᱥᱚᱱᱟ ᱯᱷᱩᱞᱤ ᱟᱨ ᱫᱚᱥᱟᱨ ᱦᱟᱸᱜ ᱥᱚᱱᱟ ᱯᱷᱩᱞᱤ᱾ ᱛᱚᱵᱮ ᱦᱟᱸᱜ ᱜᱟᱛᱮ ᱠᱚ, ᱱᱚᱜᱼᱚᱭ ᱥᱤᱨᱯᱟᱹ ᱠᱚᱯᱮ ᱧᱮᱞ ᱠᱮᱜᱼᱟ, ᱛᱤᱱᱟᱹᱜ ᱵᱮᱥ ᱵᱮᱥᱟᱜ ᱠᱚ ᱫᱚᱦᱚ ᱟᱠᱟᱜᱼᱟ᱾ ᱛᱚᱵᱮ ᱱᱮᱦᱚᱨ ᱛᱟᱦᱮᱱ ᱠᱟᱱᱟ ᱛᱚ ᱥᱟᱱᱟᱢ ᱠᱚ ᱥᱮᱴᱮᱨ ᱠᱟᱛᱮ ᱱᱚᱰᱮ ᱱᱚᱣᱟ ᱥᱯᱳᱨᱴ ᱨᱮ ᱯᱟᱨᱴᱤᱥᱤᱯᱮᱴ ᱢᱟ ᱟᱨ ᱱᱚᱜᱼᱚ ᱱᱚᱝᱠᱟᱱ ᱱᱟᱯᱟᱭ ᱱᱟᱯᱟᱭ ᱯᱨᱟᱭᱤᱡᱽ ᱠᱚ ᱫᱚᱦᱚ ᱟᱠᱟᱜᱼᱟ, ᱚᱱᱟ ᱛᱟᱵᱚᱱ ᱦᱟᱢᱮᱴ ᱢᱟ᱾ ᱫᱚᱥᱟᱨ ᱨᱮ ᱦᱟᱸᱜ ᱦᱮᱡ ᱥᱮᱴᱮᱨ ᱟᱠᱟᱱᱟ ᱟᱵᱚ ᱴᱷᱮᱱ ᱦᱟᱸᱜ ᱱᱨᱩᱛᱭᱚ ᱠᱨᱤᱲᱟ ᱯᱨᱚᱛᱤᱡᱳᱜᱤᱛᱟ᱾ ᱥᱛᱷᱟᱱ ᱫᱚ ᱦᱩᱭᱩᱜ ᱠᱟᱱᱟ ᱵᱟᱵᱟ ᱛᱤᱞᱠᱟᱹ ᱠᱞᱟᱵᱽ ᱵᱷᱚᱨᱚᱱᱰᱤ, ᱯᱳᱥᱴ ᱦᱟᱸᱜ ᱵᱚᱰᱟᱢᱛᱟᱲᱤᱭᱟ ᱵᱷᱟᱭᱟ ᱵᱤᱡᱮᱛᱟᱲᱟ, ᱡᱤᱞᱟ ᱫᱚ ᱢᱚᱭᱩᱨᱵᱷᱚᱸᱡᱽ᱾ ᱰᱮᱴ 28/2/2025, ᱯᱷᱨᱟᱭᱰᱮ ᱦᱟᱸᱜ᱾ ᱴᱟᱭᱤᱢ 7ᱴᱟ AM half ᱢᱟᱨᱟᱛᱷᱚᱱ ᱟᱨ ᱴᱟᱭᱤᱢ 8ᱴᱟ AM ᱫᱚ ᱴᱨᱟᱭᱥᱤᱴ football tournament, time 2 PM sport program, special attraction boogie woogie dance ᱫᱷᱟᱢᱟᱠᱟ ᱯᱷᱨᱚᱢ ᱠᱳᱞᱠᱟᱛᱟ᱾ ᱱᱟᱭᱤᱴ ᱫᱷᱟᱢᱟᱠᱟ ᱦᱟᱸᱜ ᱫᱚᱦᱚ ᱠᱟᱱᱟ ᱛᱟᱵᱚ ᱱᱚᱰᱮ, ᱟᱹᱰᱤ ᱥᱯᱮᱥᱟᱞ ᱡᱟᱛᱨᱟ ᱜᱮ ᱦᱟᱸᱜ, ᱡᱟᱦᱟᱸ ᱪᱮ ᱵᱟᱝᱜᱤ ᱟᱥᱨᱟ ᱤᱥᱥᱚᱨ ᱱᱟᱭᱤᱴ᱾ ᱰᱮᱴ 1/3/2025 ᱥᱮᱴᱟᱨᱰᱮ, 2 PM ᱫᱚ ᱥᱯᱮᱥᱟᱞ ᱞᱟᱜᱽᱬᱮ ᱮᱱᱮᱡ ᱫᱷᱟᱢᱟᱠᱟ ᱢᱮᱱᱟᱜᱼᱟ᱾ ᱰᱷᱟᱵᱩᱞ ᱮᱱᱮᱡ ᱠᱚ ᱢᱮᱱᱟᱜᱼᱟ ᱛᱚᱵᱮ ᱱᱚᱰᱮ ᱦᱟᱸᱜ ᱛᱟᱵᱚ ᱥᱟᱱᱟᱢ ᱠᱚ ᱥᱮᱴᱮᱨᱚᱜ ᱢᱟ ᱦᱟᱸᱜ ᱛᱟᱵᱚ᱾ ᱟᱫᱷᱟᱨ ᱠᱟᱨᱰ ᱯᱷᱩᱴᱵᱚᱞ ᱴᱩᱨᱱᱟᱢᱮᱱᱴ 2025, ᱚᱨᱜᱟᱱᱟᱭᱤᱡᱽ ᱵᱟᱵᱟ ᱥᱟᱱᱫᱷᱩ ᱥᱟᱰᱩᱢᱩᱱᱰᱤ ᱠᱞᱟᱵᱽ ᱯᱤᱴᱤ ᱫᱷᱤᱨᱤ, ᱮᱴ ᱫᱚ ᱦᱟᱸᱜ ᱯᱤᱴᱤ ᱫᱷᱤᱨᱤ, ᱯᱳᱥᱴ ᱢᱚᱨᱚᱱᱫᱟ, ᱵᱞᱚᱠ ᱡᱟᱢᱫᱟ, ᱰᱤᱥᱴᱨᱤᱠᱴ ᱢᱚᱭᱩᱨᱵᱷᱚᱸᱡᱽ, ᱳᱰᱤᱥᱟ᱾ ᱯᱞᱮ ᱰᱮᱴ ᱦᱟᱸᱜ ᱛᱟᱵᱚ 1, 2, 3 ᱢᱟᱨᱪ 2025᱾ ᱮᱱᱴᱨᱤ ᱯᱷᱤ ᱛᱟᱦᱮᱱ ᱠᱟᱱᱟ ᱛᱟᱵᱚ 901 ᱴᱟᱠᱟ, ᱚᱱᱞᱤ ᱯᱷᱩᱞ ᱯᱮᱰ᱾ ᱴᱤᱢ ᱫᱚ ᱦᱟᱸᱜ ᱛᱟᱵᱚ ᱢᱟᱛᱨᱚ 16ᱴᱤ᱾ ᱯᱨᱟᱭᱤᱡᱽ ᱞᱮᱠᱟᱛᱮ ᱦᱟᱸᱜ ᱠᱚ ᱫᱚᱦᱚ ᱠᱟᱜᱼᱟ, ᱯᱷᱟᱥᱴ ᱫᱚ ᱦᱟᱸᱜ ᱵᱷᱚᱠᱚᱞ ᱵᱷᱮᱲᱟ ᱟᱨ ᱥᱮᱠᱮᱱᱰ ᱨᱮ ᱦᱟᱸᱜ ᱵᱷᱚᱠᱚᱞ ᱵᱷᱮᱲᱟ ᱜᱮ᱾ ᱛᱚᱵᱮ ᱱᱚᱰᱮ ᱦᱟᱸᱜ ᱡᱟᱦᱟᱸᱭ ᱠᱚ ᱮᱱᱮᱡ ᱥᱟᱱᱟᱭᱮᱫ ᱵᱚᱱᱟ, ᱚᱱᱟ ᱥᱟᱭᱤᱰ ᱦᱟᱸᱜ ᱡᱟᱦᱟᱸ ᱱᱚᱛᱮ ᱨᱮ ᱦᱟᱸᱜ ᱚᱸᱰᱮ ᱦᱟᱸᱜ ᱱᱚᱢᱵᱚᱨ ᱢᱮᱱᱟᱜᱼᱟ, ᱚᱸᱰᱮ ᱛᱟᱵᱚ ᱡᱳᱜᱟᱡᱳᱜᱽ ᱢᱟ ᱟᱨ ᱚᱸᱰᱮ ᱮᱱᱮᱡ ᱞᱟᱹᱜᱤᱫ ᱫᱟᱣ ᱦᱟᱛᱟᱣ ᱢᱟ᱾ ᱚᱱᱠᱟ ᱜᱮ ᱦᱟᱸᱜ ᱫᱚᱥᱟᱨ ᱦᱤᱞᱳᱜ ᱦᱟᱸᱜ ᱡᱟᱦᱟᱸ ᱥᱯᱮᱥᱟᱞ ᱟᱴᱨᱟᱠᱥᱚᱱ ᱦᱟᱸᱜ ᱰᱮᱴ 3/3/2025 ᱢᱚᱱᱰᱮ, ᱴᱟᱭᱤᱢ 3ᱴᱟ PM ᱨᱮ ᱦᱟᱸᱜ ᱥᱯᱳᱨᱴ ᱯᱨᱳᱜᱨᱟᱢ ᱮᱱᱰ ᱯᱟᱛᱟ ᱮᱱᱮᱡ ᱦᱩᱭᱩᱜᱼᱟ᱾ ᱯᱟᱛᱟ ᱮᱱᱮᱡ ᱨᱮᱫᱚ ᱠᱩᱲᱤ ᱫᱚ ᱡᱷᱟᱹᱞᱟᱜ ᱥᱟᱹᱲᱤ ᱟᱨ ᱠᱚᱲᱟ ᱫᱚ ᱯᱷᱩᱴᱟᱹ ᱠᱟᱪᱟ ᱠᱟᱛᱮᱫ ᱜᱮ ᱦᱟᱸᱜ ᱮᱱᱮᱡ ᱫᱟᱲᱮᱭᱟᱜᱼᱟ ᱵᱚᱱ᱾ ᱛᱚᱵᱮ ᱡᱟᱦᱟᱸᱭ ᱠᱚ ᱦᱟᱸᱜ ᱡᱩᱫᱤ ᱦᱟᱸᱜ ᱱᱚᱰᱮ ᱯᱟᱛᱟ ᱮᱱᱮᱡ ᱵᱚᱱ ᱪᱟᱞᱟᱜᱼᱟ, ᱮᱱᱠᱷᱟᱱ ᱟᱵᱚ ᱥᱟᱶᱛᱟ ᱨᱮᱭᱟᱜ ᱦᱚᱨᱚᱜ ᱵᱟᱸᱫᱮ ᱢᱮᱱᱫᱚ ᱡᱷᱟᱹᱞᱟᱜ ᱟᱨ ᱠᱟᱪᱟ ᱦᱚᱨᱚᱜ ᱠᱟᱛᱮᱫ ᱜᱮ ᱛᱟᱵᱚᱱ ᱪᱟᱞᱟᱜ ᱢᱟ, ᱛᱚᱵᱮ ᱮᱱᱟᱝ ᱚᱸᱰᱮ ᱮᱱᱮᱡ ᱨᱮᱭᱟᱜ ᱫᱟᱣ ᱦᱟᱸᱜ ᱧᱟᱢᱚᱜᱼᱟ᱾ ᱛᱚᱵᱮ ᱚᱱᱠᱟ ᱜᱮ ᱦᱟᱸᱜ ᱛᱟᱵᱚᱱ ᱟᱨ ᱢᱤᱫᱴᱟᱝ ᱦᱮᱡ ᱟᱠᱟᱱᱟ ᱟᱵᱚ ᱴᱷᱮᱱᱟᱜ, ᱡᱟᱦᱟᱸ ᱪᱮ ᱟᱹᱰᱤ ᱦᱟᱸᱜ ᱯᱷᱮᱢᱟᱥ ᱟᱹᱛᱩ ᱦᱟᱸᱜ, ᱡᱟᱦᱟᱸ ᱫᱚ ᱵᱟᱵᱚᱡᱳᱲᱟ ᱯᱟᱛᱟ 2025, ᱚᱨᱜᱟᱱᱟᱭᱤᱡᱽ ᱵᱟᱭ BERM ᱵᱟᱵᱚᱡᱳᱲᱟ, ᱵᱷᱮᱱᱩ ᱦᱟᱸᱜ ᱵᱟᱵᱚᱡᱳᱲᱟ, ᱯᱳᱥᱴ ᱢᱚᱡᱷᱤᱜᱟᱲ, PS ᱵᱤᱥᱩᱭ, ᱢᱚᱭᱩᱨᱵᱷᱚᱸᱡᱽ᱾ ᱚᱱᱟ ᱰᱮᱴ ᱦᱟᱸᱜ ᱛᱟᱵᱚ ᱯᱟᱲᱟᱜ ᱠᱟᱱᱟ 26/2/2025 ᱴᱩ 28/2/2025, ᱥᱚᱨᱤ, 25᱾ ᱠᱟᱹᱢᱤ ᱦᱚᱨᱟ ᱦᱟᱸᱜ ᱛᱟᱦᱮᱱ ᱠᱟᱱᱟ ᱛᱟᱵᱚ 26/2/2025 ᱵᱚᱸᱜᱟ ᱵᱩᱨᱩ ᱵᱟᱹᱛᱤ ᱞᱟᱜᱟᱣ ᱦᱟᱸᱜ᱾ 23/2/2025 ᱦᱤᱞᱳᱜ ᱵᱚᱸᱜᱟ ᱵᱩᱨᱩ ᱛᱟᱨᱟᱥᱤᱧ ᱵᱮᱲᱟ ᱯᱟᱛᱟ ᱮᱱᱮᱡ᱾ 28/2/2025 ᱦᱤᱞᱳᱜ ᱛᱟᱨᱟᱥᱤᱧ ᱵᱮᱲᱟ ᱜᱷᱟᱢᱟᱜᱷᱩᱲ ᱯᱟᱛᱟ ᱮᱱᱮᱡ ᱥᱟᱶᱛᱮ ᱧᱤᱫᱟᱹ ᱠᱷᱟᱴᱚ ᱜᱟᱭᱟᱱ ᱦᱮᱯᱨᱟᱣ᱾ ᱰᱨᱟᱢᱟ ᱠᱚᱢᱯᱤᱴᱤᱥᱚᱱ, ᱮᱱᱴᱨᱤ ᱯᱷᱤ ᱯᱟᱲᱟᱜ ᱠᱟᱱᱟ 1525 ᱴᱟᱠᱟ᱾ ᱛᱚ ᱯᱨᱟᱭᱤᱡᱽ ᱫᱚ ᱦᱟᱸᱜ ᱫᱚᱦᱚ ᱠᱟᱱᱟ, ᱯᱷᱟᱥᱴ ᱯᱨᱟᱭᱤᱡᱽ 15,000, ᱥᱮᱠᱮᱱᱰ ᱯᱨᱟᱭᱤᱡᱽ 12,000, ᱟᱨ ᱛᱤᱱ ᱥᱤᱨᱤᱭᱟᱞ ᱨᱮ ᱦᱟᱸᱜ 10,000, ᱪᱟᱨ ᱥᱤᱨᱤᱭᱟᱞ ᱫᱚ 8,000, ᱯᱟᱸᱪ ᱥᱤᱨᱤᱭᱟᱞ ᱫᱚ 6,000 ᱟᱨ ᱪᱷᱚ ᱥᱤᱨᱤᱭᱟᱞ ᱫᱚ 5,000᱾ ᱛᱚᱵᱮ ᱦᱟᱸᱜ ᱡᱟᱦᱟᱸ ᱛᱤᱱᱟᱹᱜ ᱦᱟᱸᱜ ᱡᱟᱛᱨᱟ ᱧᱮᱧᱮᱞᱤᱭᱟᱹ ᱛᱟᱵᱚ ᱵᱚᱭᱦᱟ ᱠᱚ ᱦᱟᱸᱜ ᱛᱟᱵᱚ ᱚᱸᱰᱮ ᱦᱟᱸᱜ ᱥᱮᱴᱮᱨᱚᱜ ᱢᱟ᱾ ᱟᱨ 2 days Aadhaar card football tournament 2025, organize by TBYS Charpani, at ᱦᱟᱸᱜ ᱪᱟᱨᱚᱯᱟണᱤ, ᱯᱳᱥᱴ ᱥᱟᱱᱯᱩᱨᱱᱟᱯᱟᱱᱤ, PS ᱵᱤᱥᱩᱭ, ᱰᱤᱥᱴ ᱢᱚᱭᱩᱨᱵᱷᱚᱸᱡᱽ᱾ ᱯᱞᱮ ᱰᱮᱴ ᱦᱟᱸᱜ ᱛᱟᱦᱮᱱ ᱠᱟᱱᱟ ᱛᱟᱵᱚᱱ 22 and 23/2/2025, Saturday and Sunday, village team only ᱦᱟᱸᱜ᱾ Entry fee 3500 only, full paid, limited team 32ᱴᱤ ᱢᱟᱛᱨᱚ ᱦᱟᱸᱜ᱾ ᱞᱟᱥᱴ ᱰᱮᱴ ᱚᱯᱷ ᱮᱱᱴᱨᱤ 10/2/2025᱾ ᱯᱨᱟᱭᱤᱡᱽ ᱦᱟᱸᱜ ᱛᱟᱦᱮᱱ ᱠᱟᱱᱟ ᱯᱨᱚᱛᱷᱚᱢᱟᱜ ᱛᱟᱵᱚ 50,000 ᱯᱞᱟᱥ ᱯᱷᱩᱴᱵᱚᱞ ᱯᱞᱟᱥ ᱴᱨᱚᱯᱷᱤ, ᱟᱨ ᱥᱮᱠᱮᱱᱰ ᱦᱟᱸᱜ ᱚᱱᱠᱟᱭ ᱛᱟᱦᱮᱱ ᱠᱟᱱᱟ 30,000 plus football plus trophy. Third prize ᱦᱟᱸᱜ ᱛᱟᱦᱮᱱ ᱠᱟᱱᱟ 20,000 ᱯᱞᱟᱥ ᱴᱨᱚᱯᱷᱤ᱾ ᱯᱷᱳᱨᱛᱷ ᱯᱨᱟᱭᱤᱡᱽ ᱦᱟᱸᱜ ᱛᱟᱦᱮᱱ ᱠᱟᱱᱟ 15,000 ᱯᱞᱟᱥ ᱴᱨᱚᱯᱷᱤ᱾ ᱛᱚᱵᱮ ᱦᱟᱸᱜ ᱡᱟᱦᱟᱸ ᱛᱤᱱᱟᱹᱜ ᱦᱟᱸᱜ ᱯᱷᱩᱴᱵᱚᱞ ᱮᱱᱮᱡ ᱯᱨᱮᱢᱤ ᱠᱚ ᱟᱨ ᱵᱟᱝ ᱮᱱᱮᱡ ᱦᱚᱲ ᱠᱚ ᱛᱟᱵᱚ ᱦᱟᱸᱜ ᱡᱩᱫᱤ ᱚᱸᱰᱮ ᱥᱮᱞᱮᱫᱚᱜ ᱥᱟᱱᱟᱭᱮᱫ ᱵᱚᱱᱟ, ᱮᱱᱠᱷᱟᱱ ᱥᱟᱭᱤᱰ ᱨᱮ ᱦᱟᱸᱜ ᱞᱤᱯᱷᱞᱮᱴ ᱧᱮᱞᱚᱜ ᱠᱟᱱᱟ, ᱚᱸᱰᱮ ᱦᱟᱸᱜ ᱱᱚᱢᱵᱚᱨ ᱮᱢ ᱟᱠᱟᱱᱟ, ᱚᱱᱟ ᱱᱚᱢᱵᱚᱨ ᱛᱮ ᱛᱟᱵᱚ ᱡᱳᱜᱟᱡᱳᱜᱽ ᱢᱟ ᱟᱨ ᱚᱸᱰᱮ ᱮᱱᱮᱡ ᱞᱟᱹᱜᱤᱫ ᱛᱟᱵᱚ᱾ ᱛᱚᱵᱮ ᱛᱮᱦᱮᱧᱟᱜ ᱵᱷᱤᱰᱤᱭᱳ ᱫᱚ ᱦᱟᱸᱜ ᱱᱤᱱᱟᱹᱜ ᱫᱷᱟᱹᱵᱤᱡ ᱜᱮ ᱛᱟᱦᱮᱸ ᱠᱟᱱᱟ᱾ ᱛᱚ ᱱᱚᱣᱟ ᱵᱷᱤᱰᱤᱭᱳ ᱦᱟᱸᱜ ᱛᱟᱵᱚ ᱱᱚᱣᱟ ᱫᱚ ᱯᱟᱨᱴ 1 ᱞᱤᱧ ᱵᱮᱱᱟᱣᱮᱫᱼᱟ, ᱪᱮᱫᱟᱜ ᱥᱮ ᱡᱚᱛᱚ ᱢᱟᱱᱮ ᱡᱟᱦᱟᱸ ᱛᱤᱱᱟᱹᱜ ᱦᱮᱡ ᱟᱠᱟᱱᱟ ᱱᱚᱣᱟ 2025 ᱨᱮᱭᱟᱜ ᱡᱚᱛᱚ ᱦᱟᱸᱜ ᱵᱚᱱ ᱵᱮᱱᱟᱣ ᱠᱷᱟᱱ ᱵᱷᱤᱰᱤᱭᱳ ᱞᱚᱝᱚᱜᱼᱟ᱾ ᱛᱚ ᱱᱚᱣᱟ ᱫᱚ ᱯᱟᱨᱴ 1 ᱠᱟᱱᱟ, ᱟᱨ ᱦᱟᱸᱜ ᱱᱚᱝᱠᱟ ᱜᱮ ᱯᱟᱨᱴ 2 ᱟᱹᱜᱩ ᱞᱟᱹᱜᱤᱫ ᱦᱟᱸᱜ ᱵᱚ ᱠᱩᱨᱩᱢᱩᱴᱩᱭᱟ᱾ ᱢᱟ ᱛᱚᱵᱮ ᱥᱟᱱᱟᱢ ᱠᱚ ᱤᱧ ᱯᱟᱥᱴᱟ ᱥᱮᱫ ᱢᱩᱪᱟᱹᱫ ᱨᱮ ᱡᱚᱦᱟᱨ᱾